ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱰᱮᱴ ᱦᱩᱭᱩᱜ ᱠᱟᱱᱟ 3 ᱢᱮ ᱠᱟᱱᱟ ᱱᱟᱦᱟᱜ᱾ ᱟᱨ ᱱᱤᱛᱚᱝ ᱴᱟᱭᱤᱢ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ, ᱢᱟᱱᱮ 1:05 ᱦᱩᱭ ᱠᱟᱱ ᱜᱮᱭᱟ᱾ ᱥᱳ ᱱᱤᱛᱚᱜ ᱚᱰᱚᱠᱚᱜ ᱠᱟᱹᱱᱟᱹᱧ ᱱᱟᱦᱟᱜ ᱯᱟᱨᱞᱚᱨ ᱥᱮᱫ᱾ ᱮᱠᱪᱩᱭᱮᱞᱤ ᱟᱹᱞᱤᱧ ᱛᱮᱦᱮᱧ ᱵᱷᱟᱹᱵᱤᱭ ᱟᱠᱟᱫ ᱞᱤᱧ ᱩᱵ ᱞᱤᱧ ᱜᱮᱫᱟ, ᱦᱮᱭᱟᱨ ᱠᱟᱴ ᱛᱟᱹᱞᱤᱧ ᱱᱟᱦᱟᱜ ᱠᱟᱹᱴᱤᱡ᱾ ᱥᱳ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱩᱱᱟᱹᱜ ᱡᱤᱞᱤᱧ ᱠᱟᱱᱟ, ᱞᱟᱛᱟᱨ ᱥᱮᱫ ᱫᱚ ᱠᱟᱹᱴᱤᱡ ᱯᱟᱛᱞᱟ ᱫᱷᱟᱨᱟ ᱜᱮᱭᱟ᱾ ᱥᱳ ᱵᱷᱟᱹᱵᱤ ᱠᱮᱜᱼᱟᱹᱧ ᱪᱚᱞᱚ ᱛᱮᱦᱮᱧ ᱫᱚ ᱠᱟᱹᱴᱤᱡ ᱦᱮᱭᱟᱨ ᱠᱟᱴ ᱦᱚᱪᱚᱭᱟᱹᱧ᱾ ᱟᱨ ᱢᱤᱫ ᱫᱷᱟᱣ ᱠᱟᱴ ᱥᱟᱱᱟᱧ ᱠᱟᱱᱟ, ᱢᱤᱫ ᱫᱷᱟᱣ ᱵᱟᱭ ᱠᱟᱴ ᱥᱟᱱᱟᱧ ᱠᱟᱱᱟ᱾ ᱟᱨ ᱟᱹᱰᱤ ᱠᱚᱱᱯᱷᱤᱭᱩᱡᱽ ᱨᱮ ᱢᱤᱱᱟᱹᱧᱟ ᱤᱧ, ᱩᱵ ᱤᱧ ᱜᱮᱫᱟ ᱪᱮ ᱵᱟᱹᱧ ᱜᱮᱫᱟ᱾ ᱥᱳ ᱚᱸᱰᱮ ᱪᱟᱞᱟᱣ ᱠᱟᱛᱮᱫ ᱜᱮ ᱱᱟᱦᱟᱜ ᱰᱤᱥᱟᱭᱤᱰᱟᱹᱧ, ᱜᱮᱫᱟᱹᱧ ᱪᱮ ᱵᱟᱝᱟ ᱯᱟᱨᱞᱚᱨ ᱪᱟᱞᱟᱣ ᱠᱟᱛᱮᱫ ᱜᱮ᱾ ᱥᱳ ᱪᱮᱫ ᱞᱮᱠᱟ ᱱᱟᱦᱟᱜ ᱞᱤᱧ ᱠᱟᱴ ᱮᱜᱼᱟ, ᱢᱟᱲᱟᱝ ᱥᱮᱫ ᱛᱟᱵᱚᱱ ᱧᱮᱞ ᱯᱮ᱾ ᱟᱨ ᱚᱱᱛᱮ ᱨᱮ ᱠᱟᱹᱴᱤᱡ ᱵᱟᱯᱞᱟ ᱥᱚᱯᱤᱝ ᱠᱚᱦᱚᱸ ᱢᱮᱱᱟᱜ ᱜᱮᱭᱟ ᱱᱟᱦᱟᱜ᱾ ᱥᱳ ᱪᱟᱞᱟᱜ ᱞᱟᱹᱜᱤᱫ ᱱᱟᱦᱟᱜ ᱞᱮ ᱵᱟᱯᱞᱟ ᱜᱟᱯᱟ ᱢᱮᱭᱟᱝ᱾ ᱟᱨ ᱚᱱᱟ ᱠᱷᱟᱹᱛᱤᱨ ᱚᱱᱛᱮ ᱥᱚᱯᱤᱝ ᱦᱚᱸ ᱠᱚᱨᱟᱣ ᱛᱟᱨᱟᱭᱟᱞᱤᱧ ᱟᱨ ᱦᱮᱭᱟᱨ ᱠᱟᱴ ᱦᱚᱸ ᱠᱚᱨᱟᱣ ᱛᱟᱨᱟᱭᱟᱞᱤᱧ ᱱᱟᱦᱟᱜ ᱤᱧ ᱵᱷᱟᱹᱵᱤ ᱟᱠᱟᱫᱼᱟ᱾ ᱥᱳ ᱠᱟᱴ ᱦᱩᱭ ᱞᱮᱜᱮ ᱫᱮᱱ ᱤᱧ ᱫᱮᱠᱷᱟᱣ ᱟᱯᱮᱭᱟ ᱱᱟᱦᱟᱜ᱾ ᱥᱳ ᱱᱤᱛᱚᱝ ᱤᱧ ᱮᱠᱞᱟ ᱜᱤᱧ ᱪᱟᱞᱟᱜ ᱠᱟᱱᱟ᱾ ᱟᱨ ᱛᱮᱦᱮᱧ ᱢᱟ ᱦᱟᱡᱵᱮᱱᱰ ᱛᱟᱹᱠᱤᱱᱟᱜ ᱢᱟ ᱱᱟᱦᱟᱜ ᱚᱯᱷᱤᱥ ᱪᱷᱩᱴᱤ ᱵᱟᱹᱱᱩᱜ ᱟᱹᱱᱤᱡ, ᱥᱟᱴᱟᱨᱰᱮ ᱠᱟᱱᱟ᱾ ᱥᱳ ᱱᱤᱛᱚᱜ ᱟᱹᱞᱤᱧ ᱮᱠᱞᱟ ᱜᱤᱧ ᱪᱟᱞᱟᱜ ᱠᱟᱱᱟ, ᱦᱚᱯᱚᱱ ᱵᱤᱴᱤ ᱛᱟᱠᱚ ᱫᱚ ᱚᱲᱟᱜ ᱨᱮᱜᱮ ᱱᱟᱦᱟᱜ ᱠᱚ ᱛᱟᱦᱮᱸ ᱦᱟᱛᱟᱲᱚᱜᱼᱟ᱾ ᱟᱨ ᱥᱠᱩᱴᱤ ᱛᱮ ᱱᱟᱦᱟᱜ ᱪᱟᱞᱟᱜ ᱟᱹᱧ, ᱟᱨ ᱥᱚᱠᱛᱚ ᱥᱤᱛᱩᱝ ᱠᱟᱱᱟ, ᱥᱤᱛᱩᱝ ᱦᱚᱸ᱾ ᱥᱳ ᱵᱷᱟᱹᱵᱤᱭ ᱟᱠᱟᱫᱟᱹᱧ ᱯᱩᱨᱟᱹ ᱠᱚᱵᱷᱚᱨ ᱠᱚᱜ ᱟᱹᱧ ᱱᱟᱦᱟᱜ ᱟᱨᱤᱧ ᱪᱟᱞᱟᱜᱼᱟ᱾ ᱥᱳ ᱪᱚᱞᱚ ᱪᱟᱞᱟᱣ ᱞᱮᱱ ᱜᱮᱞᱤᱧ, ᱚᱠᱟ ᱱᱟᱦᱟᱜ ᱦᱮᱭᱟᱨ ᱠᱟᱴ ᱮᱜᱼᱟ ᱱᱟᱦᱟᱜ ᱞᱤᱧ, ᱚᱱᱟ ᱦᱚᱸᱧ ᱫᱮᱠᱷᱟᱣ ᱟᱯᱮᱭᱟ ᱛᱟᱵᱚ᱾ ᱟᱨ ᱪᱮᱫ ᱠᱚ ᱱᱟᱦᱟᱜ ᱞᱤᱧ ᱥᱚᱯᱤᱝ ᱮᱜᱼᱟ, ᱚᱱᱟ ᱦᱚᱸᱧ ᱫᱮᱠᱷᱟᱣ ᱟᱯᱮᱭᱟ ᱛᱟᱵᱚ᱾ ᱥᱳ ᱜᱟᱛᱮ ᱠᱚ, ᱱᱤᱛᱚᱝ ᱚᱰᱚᱠ ᱮᱱᱟᱹᱧ ᱱᱟᱦᱟᱜ ᱢᱟᱨᱠᱮᱴ ᱥᱮᱫ ᱱᱟᱦᱟᱜ᱾ ᱥᱳ ᱧᱮᱞ ᱫᱟᱲᱮᱭᱟᱜ ᱠᱟᱱᱟ ᱯᱮ ᱟᱹᱞᱤᱧᱟᱜ ᱜᱮᱴᱟᱯ, ᱯᱩᱨᱟᱹ ᱥᱤᱛᱩᱝ, ᱧᱮᱞ ᱫᱟᱲᱮᱭᱟᱜ ᱠᱟᱱᱟ ᱯᱮ ᱛᱤᱱᱟᱹᱜ ᱥᱤᱛᱩᱝ ᱠᱟᱱᱟ, ᱯᱩᱨᱟᱹ ᱥᱤᱛᱩᱝ᱾ ᱛᱚ ᱱᱚᱰᱮ ᱛᱟᱹᱞᱤᱧ ᱟᱹᱞᱤᱧᱟᱜ ᱥᱠᱩᱴᱤ ᱢᱮᱱᱟᱜᱼᱟ ᱟᱨ ᱱᱤᱛᱚᱝ ᱪᱟᱞᱟᱣ ᱦᱩᱭᱩᱜᱼᱟ᱾ ᱱᱚᱜᱼᱚ ᱱᱤᱱᱟᱹᱜ ᱩᱵ ᱛᱟᱹᱞᱤᱧ ᱱᱟᱦᱟᱜ ᱢᱮᱱᱟᱜᱼᱟ ᱟᱨ ᱛᱤᱱᱟᱹᱜ ᱜᱟᱱ ᱱᱟᱦᱟᱜ ᱠᱚ ᱜᱮᱫᱮᱜᱼᱟ, ᱥᱳ ᱫᱮᱠᱷᱟᱣ ᱟᱯᱮᱭᱟᱞᱤᱧ ᱛᱟᱵᱚᱱ᱾ ᱛᱚ ᱱᱚᱰᱮᱧ ᱦᱮᱡ ᱞᱮᱱᱟ ᱛᱟᱦᱮᱸ ᱫᱚ, ᱫᱚᱠᱟᱱ ᱠᱚᱨᱮᱧ ᱪᱟᱞᱟᱣ ᱞᱮᱱᱟ, ᱵᱟᱴ ᱵᱟᱹᱞᱤᱧ ᱠᱩᱥᱤᱭᱟᱫᱼᱟ ᱱᱚᱣᱟ ᱫᱚᱠᱟᱱ ᱨᱮ᱾ ᱥᱳ ᱮᱴᱟᱜ ᱥᱮᱫ ᱤᱧ ᱪᱟᱞᱟᱜᱼᱟ, ᱧᱮᱞ ᱞᱮᱜᱤᱧ ᱚᱱᱛᱮ ᱨᱮ ᱧᱟᱢᱚᱜ ᱠᱟᱱᱟ ᱪᱮ ᱱᱟᱜ ᱵᱟᱝᱟ ᱵᱮᱥ ᱫᱷᱟᱨᱟ᱾ ᱦᱮᱡ ᱦᱩᱭ ᱟᱠᱟᱱᱟ ᱦᱮᱭᱟᱨ ᱠᱟᱴ ᱞᱟᱹᱜᱤᱫ ᱛᱮ᱾ ᱥᱳ ᱪᱮᱫ ᱞᱮᱠᱟ ᱱᱟᱦᱟᱜ ᱞᱤᱧ ᱠᱟᱴᱤᱝ ᱦᱚᱪᱚᱭᱮᱫᱼᱟ, ᱫᱮᱠᱷᱟᱣ ᱯᱮᱭᱟᱞᱤᱧ᱾ ᱥᱮᱞᱩᱱ ᱛᱟᱨᱟ ᱵᱤ ᱵᱞᱚᱱᱰ, ᱧᱮᱞ ᱫᱟᱲᱮᱭᱟᱜ ᱠᱟᱱᱟ ᱯᱮ᱾ ᱜᱟᱛᱮ ᱠᱚ, ᱱᱤᱛᱚᱜ ᱯᱟᱨᱞᱚᱨ ᱨᱤᱧ ᱦᱮᱡ ᱥᱮᱴᱮᱨ ᱦᱩᱭᱩᱜ ᱠᱟᱱᱟ᱾ ᱱᱚᱰᱮ ᱠᱟᱹᱴᱤᱡ ᱫᱩᱲᱩᱵ ᱠᱟᱛᱮ ᱣᱮᱴ ᱦᱩᱭ ᱟᱠᱟᱱᱟ ᱱᱟᱦᱟᱜ, ᱟᱨᱦᱚᱸ ᱦᱚᱲ ᱠᱚ ᱢᱮᱱᱟᱜ ᱠᱚᱣᱟ ᱢᱟᱲᱟᱝ ᱨᱮ᱾ ᱛᱚ ᱱᱤᱛᱚᱝ ᱱᱟᱦᱟᱜ ᱩᱵ ᱠᱚ ᱠᱟᱹᱴᱤᱡ ᱥᱟᱢᱯᱩ ᱵᱟᱲᱟ ᱠᱟᱛᱮ, ᱟᱹᱨᱩᱵ ᱵᱟᱲᱟ ᱠᱟᱛᱮ ᱱᱤᱛᱚᱝ ᱱᱟᱦᱟᱜ ᱱᱚᱰᱮ ᱫᱩᱲᱩᱵ ᱵᱟᱲᱟ ᱦᱩᱭ ᱟᱠᱟᱱᱟ᱾ ᱮᱠᱪᱩᱭᱮᱞᱤ ᱤᱧ ᱚᱲᱟᱜ ᱠᱷᱚᱱ ᱜᱮ ᱟᱹᱨᱩᱵ ᱠᱟᱛᱮ ᱤᱧ ᱦᱮᱡ ᱞᱮᱱᱟ ᱛᱟᱦᱮᱸ ᱫᱚ ᱩᱵ, ᱵᱟᱴ ᱚᱸᱰᱮ ᱠᱚ ᱢᱮᱱ ᱠᱮᱜᱼᱟ ᱡᱮ ᱱᱤᱛᱚᱜ ᱟᱨ ᱫᱚᱦᱲᱟ ᱟᱹᱨᱩᱵ ᱢᱮ, ᱮᱱᱠᱷᱟᱱ ᱫᱚ ᱵᱮᱥ ᱫᱷᱟᱨᱟ ᱠᱟᱴᱤᱝ ᱦᱩᱭᱩᱜᱼᱟ᱾ ᱥᱳ ᱚᱸᱰᱮ ᱟᱹᱨᱩᱵ ᱵᱟᱲᱟ ᱦᱩᱭ ᱠᱟᱛᱮ ᱱᱟᱦᱟᱜ ᱱᱤᱛᱚᱝ ᱠᱟᱴᱤᱝ ᱥᱴᱟᱨᱴ ᱟᱠᱟᱱᱟ ᱱᱟᱦᱟᱜ᱾ ᱱᱚᱰᱮ ᱩᱱᱤ ᱵᱷᱟᱭ ᱛᱤᱠᱤᱱ ᱱᱟᱦᱟᱜ ᱠᱤᱱ ᱠᱟᱴᱤᱝ ᱮᱜᱼᱟ ᱩᱵ ᱱᱟᱦᱟᱜ᱾ ᱥᱳ ᱢᱟᱲᱟᱝ ᱥᱮᱫ ᱧᱮᱞ ᱯᱮ ᱛᱟᱵᱚᱱ ᱟᱨ ᱪᱮᱫ ᱞᱮᱠᱟ ᱱᱟᱦᱟᱜ ᱠᱟᱴᱤᱝ ᱠᱷᱚᱱᱟᱜ ᱦᱩᱭ ᱪᱟᱵᱟ ᱠᱟᱛᱮ ᱱᱟᱦᱟᱜ ᱞᱤᱧ ᱧᱮᱞᱚᱜ ᱠᱟᱱᱟ ᱟᱨ ᱪᱮᱫ ᱠᱟᱴᱤᱝ ᱱᱟᱦᱟᱜ ᱤᱧ ᱠᱟᱴᱤᱝ ᱟᱠᱟᱫᱼᱟ᱾ ᱟᱹᱞᱤᱧ ᱫᱚ ᱱᱟᱦᱟᱜ ᱱᱚᱣᱟ ᱵᱷᱩᱵᱽᱱᱮᱥᱚᱨ ᱨᱮᱜᱮ ᱱᱟᱦᱟᱜ ᱱᱚᱣᱟ ᱦᱮᱭᱟᱨ ᱠᱟᱴ ᱫᱚ ᱱᱟᱦᱟᱜ ᱠᱚᱨᱟᱣᱮᱫᱼᱟ ᱞᱤᱧ᱾ ᱟᱨ ᱨᱟᱭᱨᱚᱝᱯᱩᱨ ᱠᱚᱨᱮ ᱦᱚᱸᱞᱤᱧ ᱠᱟᱴ ᱵᱟᱲᱟ ᱟᱠᱟᱫᱼᱟ, ᱩᱱᱟᱹᱜ ᱵᱮᱥ ᱵᱟᱠᱚ ᱠᱟᱴᱟ ᱨᱟᱭᱨᱚᱝᱯᱩᱨ ᱨᱮ᱾ ᱟᱨ ᱯᱨᱟᱭᱤᱥ ᱦᱚᱸ ᱛᱟᱠᱚ ᱰᱷᱮᱨ ᱰᱷᱮᱨ ᱜᱮ ᱨᱟᱭᱨᱚᱝᱯᱩᱨ ᱨᱮᱫᱚ ᱠᱚ ᱤᱫᱤᱭᱟ, ᱟᱨ ᱱᱚᱰᱮ ᱦᱚᱸ ᱰᱷᱮᱨ ᱜᱮᱠᱚ ᱤᱫᱤᱭᱟ, ᱵᱟᱴ ᱵᱷᱩᱵᱽᱱᱮᱥᱚᱨ ᱦᱤᱥᱟᱹᱵ ᱫᱚ ᱴᱷᱤᱠ ᱜᱮᱭᱟ᱾ ᱟᱨ ᱱᱤᱛᱚᱜ ᱱᱟᱦᱟᱜ ᱠᱟᱴᱤᱝ ᱠᱚ ᱱᱟᱦᱟᱜ ᱦᱩᱭᱩᱜ ᱠᱟᱱᱟ᱾ ᱟᱨ ᱱᱚᱛᱮ ᱨᱮ ᱯᱷᱟᱥᱴ ᱱᱩᱭ ᱵᱷᱟᱭ ᱛᱤᱠᱤᱱ ᱢᱟᱲᱟᱝ ᱠᱤᱱ ᱠᱟᱴ ᱠᱤᱫᱤᱧᱟ, ᱛᱟᱨᱯᱚᱨᱮ ᱟᱨᱦᱚᱸ ᱱᱟᱦᱟᱜ ᱧᱮᱞ ᱯᱮ ᱪᱮᱫ ᱠᱚ ᱱᱟᱦᱟᱜ ᱦᱩᱭᱩᱜ ᱠᱟᱱᱟ ᱢᱟᱲᱟᱝ ᱥᱮᱫ᱾ ᱟᱨ ᱱᱤᱛᱚᱝ ᱠᱟᱴᱤᱝ ᱴᱷᱤᱠ ᱴᱷᱟᱠ ᱪᱟᱹᱞᱩ ᱟᱠᱟᱱ ᱜᱮᱭᱟ, ᱵᱟᱴ ᱡᱮᱛᱮ ᱵᱟᱲᱮ ᱟᱹᱞᱤᱧ ᱯᱩᱨᱟᱹ ᱯᱷᱤᱱᱤᱥᱤᱝ, ᱯᱩᱨᱟᱹ ᱠᱟᱴᱤᱝ ᱢᱟᱱᱮ ᱪᱟᱵᱟ ᱠᱮᱜᱼᱟ ᱠᱤᱱ, ᱮᱱᱠᱷᱟᱱ ᱛᱟᱭᱚᱢ ᱛᱤᱧ ᱧᱮᱞ ᱠᱮᱜᱼᱟ ᱩᱱᱟᱹᱜ ᱵᱮᱥ ᱵᱟᱭ ᱠᱟᱴᱤᱝ ᱞᱟᱜᱼᱟ ᱛᱟᱦᱮᱸ ᱫᱚ᱾ ᱛᱚ ᱫᱮᱠᱷᱟᱣ ᱟᱯᱮᱭᱟᱞᱤᱧ ᱱᱟᱦᱟᱜ ᱪᱮᱫ ᱞᱮᱠᱟᱭ ᱠᱟᱴᱤᱝ ᱟᱠᱟᱫ ᱞᱤᱧᱟ, ᱟᱨ ᱢᱤᱫᱴᱟᱝ ᱵᱷᱟᱭ ᱛᱤᱠᱤᱱ ᱪᱮᱫ ᱞᱮᱠᱟ ᱱᱟᱜ ᱠᱤᱱ ᱠᱟᱴᱤᱝ ᱟᱠᱟᱫ ᱞᱤᱧᱟ, ᱚᱱᱟ ᱦᱚᱸ ᱱᱟᱜ ᱤᱧ ᱫᱮᱠᱷᱟᱣ ᱟᱯᱮᱭᱟ ᱛᱟᱵᱚᱱ, ᱢᱟᱲᱟᱝ ᱥᱮᱫ ᱧᱮᱞ ᱯᱮ᱾ ᱱᱚᱣᱟ ᱵᱞᱚᱜ ᱵᱷᱤᱰᱤᱭᱳ ᱢᱟ ᱱᱟᱦᱟᱜ ᱛᱟᱭᱚᱢ ᱛᱤᱧ ᱟᱲᱟᱜᱮᱜᱼᱟ, ᱟᱨ ᱵᱟᱯᱞᱟ ᱠᱚᱨᱮᱱᱟᱜ ᱵᱞᱚᱜ ᱵᱷᱤᱰᱤᱭᱳ ᱯᱮ ᱧᱮᱞ ᱟᱠᱟᱫᱤᱧ ᱜᱮᱭᱟ ᱱᱟᱦᱟᱜ ᱪᱮᱫ ᱞᱮᱠᱟᱧ ᱧᱮᱞᱚᱜ ᱠᱟᱱᱟ᱾ ᱥᱳ ᱱᱚᱣᱟ ᱫᱚ ᱱᱟᱦᱟᱜ ᱟᱹᱰᱤ ᱛᱟᱭᱚᱢ ᱫᱷᱟᱨᱟ ᱛᱮ ᱱᱟᱦᱟᱜ ᱞᱤᱧ ᱟᱲᱟᱜᱮᱜᱼᱟ ᱱᱚᱣᱟ ᱵᱞᱚᱜ ᱫᱚ᱾ ᱮᱠᱪᱩᱭᱮᱞᱤ ᱮᱰᱤᱴᱤᱝ ᱠᱚ ᱟᱹᱰᱤ ᱢᱩᱥᱠᱤᱞ ᱠᱟᱱᱟ ᱥᱮ ᱛᱟᱦᱮᱸ ᱫᱚ, ᱮᱱᱠᱷᱟᱱ ᱫᱚ ᱵᱟᱹᱞᱤᱧ ᱠᱚᱨᱟᱣ ᱫᱟᱲᱮᱭᱟᱜ ᱠᱟᱱᱟ ᱛᱟᱦᱮᱸ ᱫᱚ᱾ ᱟᱨ ᱯᱷᱟᱭᱱᱟᱞᱤ ᱛᱮᱦᱮᱧ ᱫᱚ ᱱᱟᱦᱟᱜ ᱞᱤᱧ ᱮᱰᱤᱴᱤᱝ ᱦᱩᱭ ᱪᱟᱵᱟ ᱠᱮᱜᱼᱟ᱾ ᱟᱨ ᱚᱱᱟ ᱢᱟᱲᱟᱝᱟᱜ ᱵᱞᱚᱜ, ᱵᱟᱯᱞᱟ ᱵᱞᱚᱜ ᱠᱚᱨᱮ ᱠᱚ ᱠᱚᱢᱮᱱᱴ ᱟᱠᱟᱫ ᱞᱤᱧᱟ, "ᱵᱮᱥ ᱵᱟᱹᱵᱤᱱ ᱧᱮᱞᱚᱜ ᱠᱟᱱᱟ, ᱟᱹᱰᱤ ᱵᱟᱡᱮ ᱵᱤᱱ ᱠᱟᱴ ᱠᱟᱜᱼᱟ᱾" ᱛᱚ ᱛᱚ ᱚᱱᱟ ᱫᱚ ᱱᱤᱡᱮᱨ ᱱᱤᱡᱮᱨᱟᱜ ᱤᱪᱪᱷᱟ, ᱚᱠᱚᱭ ᱚᱠᱟ ᱞᱮᱠᱟ ᱠᱚ ᱠᱩᱥᱤᱭᱟᱜᱼᱟ ᱚᱱᱠᱟ ᱠᱚ ᱠᱟᱴ ᱫᱟᱲᱮᱭᱟᱜᱼᱟ᱾ ᱚᱱᱟ ᱫᱚ ᱟᱠᱚᱣᱟᱜ ᱞᱟᱭᱤᱯᱷ ᱨᱮᱱᱟᱜ ᱫᱚ ᱟᱠᱚ ᱜᱮ ᱰᱤᱥᱤᱡᱚᱱ ᱫᱚᱠᱚ ᱤᱫᱤᱭᱟ᱾ ᱥᱳ ᱟᱹᱞᱤᱧ ᱦᱚᱸ ᱵᱟᱹᱞᱤᱧ ᱠᱩᱥᱤᱭᱟᱜ ᱠᱟᱱᱟ ᱛᱟᱦᱮᱸ ᱫᱚ ᱟᱹᱞᱤᱧᱟᱜ ᱦᱮᱭᱟᱨ᱾ ᱥᱳ ᱮᱠᱪᱩᱭᱮᱞᱤ ᱪᱮᱫ ᱠᱷᱟᱹᱛᱤᱨ ᱵᱟᱹᱞᱤᱧ ᱠᱩᱥᱤᱭᱟᱜ ᱠᱟᱱᱟ ᱛᱟᱦᱮᱸ ᱫᱚ, ᱢᱟᱲᱟᱝ ᱥᱴᱨᱮᱴᱤᱝ ᱞᱟᱜᱼᱟ ᱛᱟᱦᱮᱸ ᱫᱚ ᱯᱩᱨᱟᱹ ᱩᱵ, ᱟᱨ ᱛᱟᱭᱚᱢ ᱛᱮ ᱱᱟᱣᱟ ᱱᱟᱣᱟ ᱩᱵ ᱚᱰᱚᱠᱮᱱ ᱠᱷᱟᱱ ᱫᱚ ᱠᱟᱹᱴᱤᱡ, ᱢᱟᱱᱮ ᱚᱨᱤᱡᱤᱱᱟᱞ ᱩᱵ ᱚᱰᱚᱠᱮᱱ ᱠᱷᱟᱱ ᱠᱟᱹᱴᱤᱡ ᱚᱱᱟ ᱥᱴᱨᱮᱴᱤᱝ ᱠᱷᱚᱱ ᱫᱚ ᱱᱟᱣᱟ ᱫᱚ ᱵᱮᱥ ᱵᱟᱭ ᱧᱮᱞᱚᱜ ᱠᱟᱱᱟ ᱛᱟᱦᱮᱸ ᱫᱚ᱾ ᱞᱟᱛᱟᱨ ᱥᱮᱫ ᱫᱚ ᱯᱩᱨᱟᱹ ᱥᱴᱨᱮᱴᱤᱝ ᱛᱟᱦᱮᱸ ᱠᱟᱱᱟ ᱛᱟᱦᱮᱸ ᱫᱚ, ᱟᱨ ᱪᱮᱛᱟᱱ ᱥᱮᱫ ᱫᱚ ᱠᱟᱹᱴᱤᱡ ᱢᱟᱱᱮ ᱜᱩᱲᱤ ᱯᱩᱴᱤ ᱛᱟᱦᱮᱸ ᱠᱟᱱᱟ᱾ ᱥᱳ ᱩᱱᱟᱹᱜ ᱵᱮᱥ ᱵᱟᱭ ᱧᱮᱞᱚᱜ ᱠᱟᱱᱟ ᱛᱟᱦᱮᱸ ᱫᱚ, ᱚᱱᱟ ᱠᱷᱟᱹᱛᱤᱨ ᱦᱮᱭᱟᱨ ᱠᱟᱴ ᱫᱩᱧ ᱠᱚᱨᱟᱣ ᱠᱮᱜᱼᱟ, ᱵᱟᱝᱠᱷᱟᱱ ᱫᱚ ᱦᱩᱱᱟᱹᱝ ᱵᱟᱹᱧ ᱠᱟᱴᱟ ᱦᱩᱱᱟᱹᱝ, ᱥᱟᱭᱤᱡ ᱜᱮ ᱦᱩᱱᱟᱹᱝ ᱥᱟᱭᱤᱡ ᱵᱟᱲᱟ ᱧᱚᱜ ᱠᱮᱜᱼᱟ ᱠᱟᱹᱴᱤᱡ ᱞᱟᱛᱟᱨ ᱥᱮᱫ᱾ ᱟᱫᱚ ᱚᱱᱟᱜᱮ ᱱᱟᱦᱟᱜ ᱵᱟᱹᱧ ᱠᱩᱥᱤᱭᱟᱜ ᱛᱮ ᱠᱷᱟᱹᱛᱤᱨ ᱱᱤᱛᱚᱜ ᱱᱟᱦᱟᱜ ᱱᱚᱣᱟ ᱠᱟᱴᱤᱝ ᱱᱟᱦᱟᱜ ᱠᱚᱨᱟᱣ ᱦᱩᱭᱩᱜ ᱠᱟᱱᱟ᱾ ᱟᱨ ᱱᱚᱣᱟ ᱫᱚ ᱱᱟᱦᱟᱜ ᱥᱴᱮᱯ ᱠᱚᱴ ᱤᱧ ᱠᱟᱴ ᱮᱜᱼᱟ᱾ ᱟᱨ ᱢᱤᱫ ᱫᱷᱟᱣ ᱢᱟᱲᱟᱝ ᱤᱧ ᱠᱟᱴ ᱞᱟᱜᱼᱟ ᱛᱟᱦᱮᱸ ᱫᱚ ᱨᱟᱭᱨᱚᱝᱯᱩᱨ ᱨᱮ, ᱚᱱᱟ ᱦᱚᱸ ᱩᱱᱟᱹᱜ ᱵᱮᱥ ᱵᱟᱭ ᱛᱟᱦᱮᱸ ᱠᱟᱱᱟ ᱛᱟᱦᱮᱸ ᱫᱚ, ᱵᱟᱴ ᱱᱤᱭᱟᱹ ᱡᱚᱠᱷᱟ ᱟᱹᱰᱤ ᱵᱮᱥ ᱤᱧ ᱵᱩᱡᱷᱟᱹᱣ ᱠᱮᱜᱼᱟ, ᱟᱹᱰᱤ ᱵᱮᱥ ᱠᱤᱱ ᱠᱟᱴᱤᱝ ᱟᱠᱟᱫᱤᱧᱟ᱾ ᱡᱚᱛᱚ ᱫᱤᱱ ᱢᱟ ᱱᱟᱦᱟᱜ ᱱᱚᱝᱠᱟ ᱢᱟ ᱵᱟᱭ ᱛᱟᱦᱮᱱᱟ, ᱟᱨᱦᱚᱸ ᱱᱟᱦᱟᱜ ᱡᱤᱞᱤᱧ ᱤᱫᱤᱜ ᱜᱮᱭᱟ ᱱᱟᱦᱟᱜ᱾ ᱛᱚ ᱩᱱᱟᱹᱜ ᱫᱩᱠ ᱨᱮᱱᱟᱜ ᱠᱟᱛᱷᱟ ᱫᱚ ᱵᱟᱝ ᱠᱟᱱᱟ ᱱᱚᱣᱟ ᱦᱮᱭᱟᱨ ᱠᱟᱴ ᱫᱚ᱾ ᱥᱳ ᱟᱨᱦᱚᱸ ᱱᱟᱦᱟᱜ ᱱᱚᱝᱠᱟ ᱜᱮ ᱡᱤᱞᱤᱧᱚᱜᱼᱟ ᱟᱨ 2-3 ᱵᱚᱨᱥᱚ ᱠᱷᱟᱱ ᱜᱮ ᱱᱟᱦᱟᱜ᱾ ᱛᱚ ᱯᱷᱟᱭᱱᱟᱞᱤ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱩᱠᱤᱱ ᱵᱷᱟᱭ ᱛᱟᱹᱠᱤᱱ ᱫᱚ ᱱᱚᱜᱼᱚᱭ ᱱᱚᱝᱠᱟ ᱠᱤᱱ ᱠᱟᱴ ᱟᱠᱟᱫ ᱞᱤᱧᱟ, ᱯᱩᱨᱟᱹ ᱥᱤᱢᱯᱩᱞ ᱜᱮ᱾ ᱮᱠᱪᱩᱭᱮᱞᱤ ᱱᱚᱣᱟ ᱫᱚ ᱥᱴᱮᱯ ᱠᱚᱴ ᱫᱚ ᱵᱟᱝ ᱠᱟᱱᱟ ᱛᱟᱦᱮᱸ ᱫᱚ᱾ ᱛᱟᱭᱚᱢ ᱫᱚ ᱱᱚᱣᱟ ᱜᱮ ᱧᱮᱞ ᱠᱟᱛᱮᱫ ᱢᱮᱛᱟᱭ ᱠᱟᱹᱱᱟᱹᱧ ᱛᱟᱦᱮᱸ ᱫᱚ, ᱩᱱᱟᱹᱜ ᱱᱚᱣᱟ ᱫᱚ ᱵᱮᱥ ᱵᱟᱢ ᱠᱟᱴ ᱟᱠᱟᱫᱤᱧᱟ, ᱱᱚᱣᱟ ᱫᱚ ᱥᱴᱮᱯ ᱠᱚᱴ ᱫᱚ ᱵᱟᱠᱚ ᱢᱮᱱᱟ, ᱱᱚᱣᱟ ᱫᱚ ᱥᱤᱢᱯᱩᱞ ᱜᱮ ᱧᱮᱞᱚᱜ ᱠᱟᱱᱟ᱾ ᱛᱚ ᱟᱨ ᱢᱤᱫ ᱦᱚᱲᱮ ᱟᱸᱡᱚᱢ ᱠᱮᱫ ᱠᱷᱟᱱ᱾ ᱯᱟᱨᱞᱟᱨ ᱠᱷᱚᱱᱟᱜ ᱦᱮᱡ ᱥᱮᱴᱮᱨ ᱮᱱᱟᱞᱤᱧ ᱟᱨ ᱦᱮᱭᱟᱨ ᱠᱟᱴ ᱯᱷᱟᱭᱱᱟᱞᱤ ᱠᱚᱨᱟᱣ ᱦᱩᱭᱱᱟ᱾ ᱧᱮᱞ ᱫᱟᱲᱮᱭᱟᱜ ᱠᱟᱱᱟ ᱯᱮ ᱩᱱᱟᱹᱜ ᱰᱷᱮᱨ ᱩᱵ ᱱᱮᱜᱼᱮ ᱱᱤᱭᱟᱹ᱾ ᱥᱳ ᱪᱮᱫ ᱞᱮᱠᱟ ᱧᱮᱞᱚᱜ ᱠᱟᱱᱟ ᱛᱚ ᱧᱮᱞ ᱫᱟᱲᱮᱭᱟᱜ ᱠᱟᱱᱟ ᱯᱮ᱾ ᱥᱳ ᱱᱚᱜᱼᱚᱭ ᱱᱚᱝᱠᱟ ᱧᱮᱞᱚᱜ ᱠᱟᱱᱟ ᱱᱤᱛᱚᱝ ᱫᱚ᱾ ᱟᱨ ᱢᱟᱲᱟᱝ ᱫᱚ ᱛᱟᱦᱮᱸ ᱱᱚᱛᱮ ᱯᱩᱨᱟᱹ ᱡᱤᱞᱤᱧ ᱛᱟᱦᱮᱸ ᱠᱟᱱᱟ, ᱟᱨ ᱱᱤᱛᱚᱝ ᱫᱚ ᱱᱚᱜᱼᱚᱭ ᱥᱚᱨᱴ ᱠᱟᱴ ᱠᱮᱜ ᱟᱹᱧ᱾ ᱱᱚᱜᱼᱚᱭ ᱱᱚᱝᱠᱟ ᱧᱮᱞᱚᱜ ᱠᱟᱱᱟ᱾ ᱥᱳ ᱯᱟᱹᱪᱷᱞᱟᱹ ᱥᱮᱫ ᱠᱷᱚᱱᱟᱜ ᱤᱧ ᱫᱮᱠᱷᱟᱣ ᱟᱯᱮ ᱠᱟᱱᱟ ᱪᱮᱫ ᱞᱮᱠᱟ ᱧᱮᱞᱚᱜ ᱠᱟᱱᱟ ᱱᱟᱦᱟᱜ᱾ ᱱᱚᱜᱼᱚᱭ ᱱᱚᱝᱠᱟ ᱧᱮᱞᱚᱜ ᱠᱟᱱᱟ ᱱᱤᱛᱚᱝ ᱫᱚ᱾ ᱟᱨ ᱱᱤᱱᱟᱹᱜ ᱰᱷᱮᱨ ᱩᱵ ᱛᱟᱦᱮᱸ ᱠᱟᱱᱟ, ᱱᱤᱱᱟᱹᱜ᱾ ᱠᱟᱹᱴᱤᱡ ᱪᱩᱞᱩᱝ᱾ ᱵᱚᱨᱥᱚ ᱨᱮᱜᱮ ᱱᱟᱦᱟᱜ ᱟᱨᱦᱚᱸ᱾ ᱱᱚᱣᱟ ᱠᱟᱴᱤᱝ ᱞᱟᱹᱜᱤᱫ ᱛᱮ ᱢᱟᱱᱮ ᱤᱧ 3 ᱜᱷᱚᱱᱴᱟ ᱜᱟᱱ ᱯᱟᱲᱟᱣᱮᱱᱟ᱾ ᱩᱱᱟᱹᱜ ᱥᱟᱸᱜᱮ ᱦᱚᱲ ᱠᱚᱠᱚ ᱛᱟᱦᱮᱸ ᱠᱟᱱᱟ ᱛᱟᱦᱮᱸᱫ ᱚᱸᱰᱮ᱾ ᱟᱨ ᱯᱷᱟᱨᱥᱴ ᱨᱮ ᱟᱨ ᱢᱤᱫ ᱦᱚᱲᱮ ᱠᱟᱴᱤᱝ ᱠᱤᱫᱤᱧᱟ, ᱩᱱᱤ ᱵᱮᱥ ᱵᱟᱭ ᱠᱟᱴᱤᱝ ᱞᱟᱜᱼᱟ᱾ ᱛᱟᱨᱯᱚᱨᱮ ᱟᱨ ᱢᱤᱫ ᱦᱚᱲ ᱦᱮᱡ ᱮᱱᱟᱭ, ᱩᱱᱤ ᱢᱮᱛᱟᱹᱧ ᱠᱟᱱᱟᱭ, "ᱫᱮᱞᱟ ᱦᱤᱡᱩᱜ ᱢᱮ, ᱤᱧ ᱠᱟᱴᱤᱝ ᱠᱟᱢᱟ ᱵᱮᱥ ᱫᱷᱟᱨᱟ᱾" ᱛᱚ ᱚᱸᱰᱮ ᱪᱟᱞᱟᱣ ᱠᱟᱛᱮ ᱦᱚᱸ ᱢᱟᱱᱮ ᱢᱤᱫ ᱦᱚᱲ ᱠᱟᱴᱤᱝ ᱞᱮᱫᱤᱧᱟ, ᱩᱱᱤ ᱵᱮᱥ ᱵᱟᱭ ᱠᱟᱴᱤᱝ ᱞᱟᱜᱼᱟ᱾ ᱛᱟᱨᱯᱚᱨᱮ ᱟᱨ ᱢᱤᱫ ᱦᱚᱲ ᱢᱤᱛᱟᱹᱧ ᱠᱟᱱᱟ, "ᱢᱮᱢ, ᱤᱧᱤᱧ ᱜᱮᱫ ᱠᱟᱢᱟ, ᱫᱮᱞᱟ, ᱵᱮᱥᱤᱧ ᱜᱮᱫ ᱠᱟᱢᱟ᱾" ᱩᱱᱠᱩ ᱯᱟᱞᱮ ᱟᱠᱚ ᱵᱷᱤᱛᱨᱤ ᱨᱮ ᱟᱠᱚ ᱯᱚᱴᱟᱜ ᱠᱟᱱᱟ ᱥᱮ ᱪᱮᱫ ᱞᱮᱠᱟ᱾ ᱛᱟᱭᱚᱢ ᱫᱚ ᱟᱨ ᱢᱤᱫ ᱦᱚᱲ ᱢᱤᱛᱟᱹᱧ ᱠᱟᱱᱟ, "ᱦᱤᱡᱩᱜ ᱢᱮ, ᱟᱢᱤᱧ ᱜᱮᱫ ᱠᱟᱢᱟ᱾" ᱛᱚ ᱩᱱᱤ ᱜᱮᱫ ᱠᱤᱫᱤᱧᱟ᱾ ᱱᱚᱜᱼᱚᱭ ᱛᱚᱨᱟ ᱟᱹᱰᱤ ᱵᱮᱥ ᱯᱚᱧᱡᱟᱵᱽ ᱠᱷᱚᱱᱟᱜ ᱩᱱᱤ ᱦᱮᱭᱟᱨ ᱠᱟᱴ ᱠᱚᱲᱟ ᱢᱮᱱᱟᱭᱟ, ᱟᱹᱰᱤ ᱱᱟᱯᱟᱭ ᱠᱟᱴ ᱠᱟᱜ ᱫᱤᱧᱟ, ᱧᱮᱞ ᱫᱟᱲᱮᱭᱟᱜ ᱠᱟᱱᱟ ᱯᱮ᱾ ᱟᱹᱰᱤ ᱵᱮᱥ ᱧᱮᱞᱚᱜ ᱠᱟᱱᱟ, ᱤᱧ ᱦᱚᱸ ᱛᱟᱭᱚᱢ ᱛᱤᱧ ᱠᱩᱥᱤᱭᱟᱫᱟ᱾ ᱟᱨ ᱡᱟᱦᱟᱸᱭ ᱢᱟᱲᱟᱝ ᱜᱮᱫ ᱞᱮᱫᱤᱧᱟ, ᱩᱱᱤ ᱫᱚ ᱩᱱᱟᱹᱜ ᱵᱮᱠᱟᱨ ᱜᱮᱫ ᱞᱮᱫᱤᱧᱟ, ᱩᱱᱤ ᱫᱚ ᱩᱱᱟᱹᱜ, ᱱᱚᱣᱟ ᱫᱚ ᱦᱮᱭᱟᱨ ᱠᱚ, ᱢᱟᱱᱮ ᱥᱴᱮᱯ ᱠᱚᱴ ᱫᱚ ᱵᱟᱠᱚ ᱢᱮᱱᱟᱹᱧ ᱢᱮᱛᱟᱭ ᱠᱟᱱᱟ, ᱟᱢ ᱱᱚᱣᱟ ᱵᱮᱥ ᱵᱟᱢ ᱜᱮᱫ ᱟᱠᱟᱫᱤᱧᱟ᱾ ᱛᱟᱭᱚᱢ ᱫᱚ ᱟᱨ ᱢᱤᱫ ᱦᱚᱲᱮ ᱟᱸᱡᱚᱢ ᱠᱮᱜᱼᱟ, ᱛᱟᱭᱚᱢ ᱩᱱᱤ ᱢᱮᱛᱟᱭ ᱠᱟᱱᱟ, "ᱦᱤᱡᱩᱜ ᱢᱮ, ᱫᱮᱞᱟ, ᱤᱧ ᱜᱮᱫ ᱠᱟᱢᱟ᱾" ᱛᱟᱨᱯᱚᱨᱮ ᱩᱱᱤ ᱜᱮᱫ ᱟᱠᱟᱫᱤᱧᱟ, ᱟᱹᱰᱤ ᱵᱮᱥ ᱤᱧ ᱵᱩᱡᱷᱟᱹᱣ ᱠᱮᱜᱼᱟ, ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱱᱚᱣᱟ ᱛᱚᱨᱟ ᱠᱟᱹᱴᱤᱡ ᱟᱫᱚ ᱤᱭᱟᱹ ᱧᱚᱜ ᱮᱱᱟ, ᱥᱚᱨᱴ ᱧᱚᱜ ᱮᱱᱟ, ᱮᱱᱛᱮ ᱨᱮᱦᱚᱸ ᱴᱷᱤᱠ ᱜᱮᱭᱟ᱾ ᱜᱚᱨᱚᱢ ᱫᱤᱱ ᱨᱮ ᱩᱱᱟᱹᱜ ᱡᱟᱹᱥᱛᱤ ᱞᱚᱢᱵᱟ ᱦᱚᱸ ᱛᱟᱦᱞᱮ ᱟᱹᱰᱤ ᱥᱚᱠᱛᱚ ᱜᱚᱨᱚᱢ ᱠᱟᱱᱟ ᱛᱟᱦᱮᱸ ᱫᱚ᱾ ᱥᱳ ᱱᱤᱛᱚᱜ ᱫᱚ ᱠᱟᱹᱴᱤᱡ ᱵᱮᱥ ᱫᱷᱟᱨᱟ ᱵᱩᱡᱷᱟᱹᱜ ᱠᱟᱱᱟ, ᱦᱟᱞᱠᱟ ᱦᱟᱞᱠᱟ ᱜᱤᱧ ᱵᱩᱡᱷᱟᱹᱣᱮᱫᱼᱟ ᱠᱟᱹᱴᱤᱡ᱾